ᱦᱟᱭ ᱯᱷᱨᱮᱱᱰᱥ, ᱪᱮᱫ ᱞᱮᱠᱟ ᱢᱮᱱᱟᱜ ᱯᱮ ᱛᱟᱵᱚᱱᱟ? ᱛᱮᱦᱮᱧ ᱟᱨ ᱢᱤᱫᱴᱟᱝ ᱵᱷᱤᱰᱤᱭᱳ ᱡᱚᱛᱚ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱤᱧ ᱜᱮ ᱢᱟᱱᱚᱥ ᱠᱩᱢᱟᱨ ᱦᱟᱸᱥᱫᱟ᱾ ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱢᱳᱵᱟᱭᱤᱞ ᱥᱠᱨᱤᱱ ᱨᱮ ᱚᱠᱟ ᱵᱷᱤᱰᱤᱭᱳ ᱯᱮ ᱧᱮᱞᱮᱫ ᱛᱟᱵᱚᱱᱟ, ᱱᱚᱣᱟ ᱵᱷᱤᱰᱤᱭᱳ ᱫᱚ ᱦᱩᱭᱩᱜ ᱠᱟᱱᱟ ᱢᱟᱱᱮ ᱨᱟᱱᱤᱝ ᱠᱟᱛᱮ ᱩᱴᱷᱟᱹᱣ ᱠᱟᱱᱟ᱾ ᱚᱠᱚᱭ ᱠᱮᱢᱮᱨᱟᱢᱮᱱ ᱦᱟᱸᱜ ᱩᱴᱷᱟᱹᱣᱮᱜᱼᱟ, ᱩᱱᱤ ᱫᱚ ᱫᱟᱹᱲ ᱠᱟᱛᱮ, ᱫᱟᱹᱲᱮᱜᱼᱟᱭ, ᱫᱟᱹᱲ ᱫᱟᱹᱲ ᱛᱮ ᱩᱴᱷᱟᱹᱣᱮᱜᱼᱟ᱾ ᱛᱚ ᱟᱵᱚ ᱢᱮᱠᱥᱤᱢᱟᱢ ᱴᱟᱭᱤᱢ ᱯᱮ ᱧᱮᱞ ᱟᱠᱟᱫ ᱜᱮ ᱛᱟᱵᱚᱱᱟ, ᱚᱠᱟ ᱵᱷᱤᱰᱤᱭᱳ ᱵᱟ ᱢᱳᱵᱟᱭᱤᱞ ᱛᱮ ᱚᱠᱟ ᱵᱚ ᱩᱴᱷᱟᱹᱣᱟ, ᱨᱟᱱᱤᱝ ᱟᱵᱚ, ᱨᱟᱱᱤᱝ ᱵᱷᱤᱰᱤᱭᱳ, ᱩᱱ ᱡᱚᱠᱷᱚᱱ ᱟᱹᱰᱤᱜᱟᱱ ᱢᱳᱵᱟᱭᱤᱞ ᱨᱮ ᱥᱠᱨᱤᱱ ᱜᱩᱲᱟ ᱠᱚ ᱵᱷᱤᱰᱤᱭᱳ ᱢᱟᱱᱮ ᱱᱚᱝᱠᱟᱜ ᱠᱟᱱᱟ, ᱢᱟᱱᱮ ᱦᱤᱞᱟᱹᱜ ᱠᱟᱱᱟ, ᱡᱟᱹᱥᱛᱤ ᱡᱟᱹᱥᱛᱤ ᱦᱤᱞᱟᱹᱜ ᱠᱟᱱᱟ᱾ ᱚᱱᱠᱟᱱ ᱠᱷᱮᱛᱨᱚ ᱨᱮ ᱟᱵᱚ ᱪᱮᱫ ᱵᱚ ᱪᱤᱠᱟᱹᱭᱟ? ᱚᱱᱠᱟᱱ ᱯᱚᱨᱤᱥᱛᱷᱤᱛᱤ ᱨᱮ ᱮᱱᱠᱷᱟᱱ ᱟᱵᱚ ᱱᱚᱣᱟ ᱚᱠᱟ ᱯᱮ ᱧᱮᱞᱮᱫ ᱛᱟᱵᱚᱱᱟ, ᱱᱚᱣᱟ ᱦᱩᱭᱩᱜ ᱠᱟᱱᱟ ᱣᱤᱫᱟᱣᱩᱴ ᱮᱰᱤᱴᱤᱝ ᱵᱷᱤᱰᱤᱭᱳ ᱠᱟᱱᱟ, ᱦᱮᱸ ᱥᱮ? ᱛᱚ ᱱᱤᱛᱚᱜ ᱱᱟᱦᱟᱜ ᱚᱠᱟ ᱱᱤᱭᱟᱹ ᱯᱚᱨᱮ ᱚᱠᱟᱧ ᱫᱮᱠᱷᱟᱣ ᱟᱵᱚᱱ ᱛᱟᱵᱚᱱᱟ, ᱚᱱᱟ ᱦᱩᱭᱩᱜ ᱠᱟᱱᱟ ᱮᱰᱤᱴᱤᱝ ᱵᱷᱤᱰᱤᱭᱳ, ᱢᱟᱱᱮ ᱟᱯᱷᱴᱟᱨ ᱮᱰᱤᱴᱤᱝ ᱵᱷᱤᱰᱤᱭᱳ᱾ ᱱᱚᱜᱼᱚ ᱱᱚᱝᱠᱟ ᱴᱳᱴᱟᱞᱤ ᱵᱟᱭ ᱦᱤᱞᱟᱹᱜ ᱠᱟᱱᱟ᱾ ᱦᱤᱞᱟᱹᱜ ᱡᱩᱫᱤ ᱵᱟᱭ ᱦᱤᱞᱟᱹᱜ ᱠᱟᱱᱟ, ᱥᱞᱟᱭᱤᱰ ᱠᱟᱹᱴᱤᱡ ᱠᱟᱹᱴᱤᱡ ᱯᱚᱨᱚᱠᱚᱜ ᱠᱟᱱᱟ, ᱥᱞᱟᱭᱤᱰ ᱠᱟᱹᱴᱤᱡ ᱠᱟᱹᱴᱤᱡ ᱯᱚᱨᱚᱠᱚᱜ ᱠᱟᱱᱟ, ᱛᱚᱛᱷᱟᱯᱤ ᱪᱚᱲᱤᱵᱚ᱾ ᱡᱚᱴᱟ ᱠᱤ ᱢᱟᱲᱟᱝ ᱚᱠᱟ ᱵᱷᱤᱰᱤᱭᱳᱧ ᱫᱮᱠᱷᱟᱣᱮᱫ ᱛᱟᱦᱮᱸᱫ, ᱚᱱᱟ ᱵᱷᱤᱰᱤᱭᱳ ᱫᱚ ᱚᱱᱠᱟ ᱵᱟᱭ ᱦᱤᱞᱟᱹᱜ ᱠᱟᱱᱟ᱾ ᱱᱚᱣᱟ ᱵᱷᱤᱰᱤᱭᱳ ᱫᱚ ᱠᱟᱹᱴᱤᱡ ᱥᱞᱟᱭᱤᱰ ᱢᱟᱱᱮ 90% ᱯᱟᱠᱷᱟᱯᱟᱠᱷᱤ ᱦᱤᱞᱟᱹᱣ ᱠᱚᱢ ᱟᱠᱟᱱᱟ᱾ ᱟᱨ ᱥᱟᱶᱛᱮ ᱱᱚᱣᱟ ᱠᱚᱫᱚ ᱠᱟᱹᱴᱤᱡ ᱠᱟᱞᱟᱨ ᱜᱨᱮᱰᱤᱝ ᱧᱚᱜ ᱟᱠᱟᱱᱟ᱾ ᱛᱚ ᱠᱟᱞᱟᱨ ᱜᱨᱮᱰᱤᱝ ᱢᱟ ᱛᱟᱦᱚᱞᱮ ᱯᱮ ᱵᱟᱲᱟᱭ ᱜᱮᱭᱟ, ᱟᱯᱮ ᱵᱟᱲᱟᱭ ᱠᱷᱟᱱ ᱵᱷᱤᱰᱤᱭᱳ ᱨᱮ ᱠᱚᱢᱮᱱᱴ ᱛᱟᱵᱚᱱ ᱯᱮ᱾ ᱱᱩᱭ ᱫᱚ ᱱᱟᱦᱟᱜ ᱠᱮᱢᱮᱨᱟᱢᱮᱱ ᱠᱟᱱ ᱛᱟᱹᱞᱤᱧᱟ᱾ ᱳᱠᱮ, ᱪᱚᱞᱚ ᱴᱷᱤᱠ ᱜᱮᱭᱟ᱾ ᱢᱳᱵᱟᱭᱤᱞ ᱥᱠᱨᱤᱱ ᱨᱮ ᱦᱮᱡ ᱮᱱᱟ᱾ ᱢᱳᱵᱟᱭᱤᱞ ᱥᱠᱨᱤᱱ ᱨᱮ ᱦᱮᱡ ᱠᱟᱛᱮ ᱱᱚᱰᱮ ᱜᱩᱜᱩᱞ ᱯᱷᱳᱴᱳ ᱵᱚ ᱥᱟᱨᱪᱟ᱾ ᱳᱠᱮ, ᱜᱩᱜᱩᱞ ᱯᱷᱳᱴᱳ ᱵᱚ ᱥᱟᱨᱪᱟ᱾ ᱜᱩᱜᱩᱞ ᱯᱷᱳᱴᱳ ᱛᱮ ᱡᱩᱫᱤ ᱵᱟᱭ ᱩᱰᱩᱠᱚᱜ ᱠᱟᱱᱟ, ᱛᱟᱦᱚᱞᱮ ᱯᱷᱳᱴᱳ ᱵᱚ ᱥᱟᱨᱪ ᱠᱮᱫᱟ᱾ ᱥᱟᱨᱪ ᱠᱟᱛᱮ ᱚᱠᱟ ᱵᱷᱤᱰᱤᱭᱳ ᱱᱟᱦᱟᱜ ᱱᱚᱰᱮ ᱵᱚ, ᱢᱟᱱᱮ ᱵᱚ ᱚᱱᱟ ᱡᱮ ᱦᱤᱞᱟᱹᱜ ᱠᱟᱱᱟ ᱵᱚᱱᱫ ᱞᱟᱹᱜᱤᱫ ᱛᱮ, ᱵᱟᱠᱷᱟᱱ ᱚᱱᱟ ᱵᱚ ᱥᱤᱞᱮᱠᱴ ᱠᱮᱜᱼᱟ᱾ ᱳᱠᱮ, ᱱᱚᱜᱼᱚ ᱱᱚᱣᱟ ᱫᱷᱟᱨᱮ ᱨᱮ ᱚᱠᱟ ᱵᱷᱤᱰᱤᱭᱳ ᱱᱟᱦᱟᱜ, ᱚᱠᱟ ᱨᱚ ᱵᱷᱤᱰᱤᱭᱳ, ᱢᱟᱱᱮ ᱚᱠᱟ ᱴᱳᱴᱟᱞᱤ ᱵᱟᱭ ᱮᱰᱤᱴᱤᱝ ᱠᱟᱱᱟ, ᱚᱱᱟ ᱵᱷᱤᱰᱤᱭᱳ᱾ ᱳᱠᱮ, ᱛᱚ ᱚᱸᱰᱮ ᱵᱚ ᱥᱤᱞᱮᱠᱴ ᱠᱮᱫ᱾ ᱥᱤᱞᱮᱠᱴ ᱠᱮᱫ ᱯᱚᱨᱮ ᱱᱚᱰᱮ ᱢᱮᱱᱟᱜ ᱟᱠᱟᱫ, ᱱᱚᱰᱮ ᱵᱚ ᱠᱞᱤᱠ ᱠᱮᱫ᱾ ᱠᱞᱤᱠ ᱠᱮᱫ ᱠᱷᱟᱱ ᱚᱱᱠᱟ ᱥᱴᱮᱵᱤᱞᱟᱭᱡᱤᱝ ᱥᱴᱟᱨᱴ ᱮᱱᱟ᱾ ᱥᱴᱮᱵᱤᱞᱟᱭᱡᱤᱝ ᱠᱚᱢᱯᱞᱤᱴ ᱞᱮᱱᱠᱷᱟᱱ ᱴᱳᱴᱟᱞ ᱚᱱᱟ ᱦᱤᱞᱟᱹᱣ ᱯᱩᱨᱟᱹ ᱵᱚᱱᱫ ᱩᱛᱟᱹᱨᱚᱜᱼᱟ, ᱯᱩᱨᱟᱹ 90% ᱯᱟᱠᱷᱟᱯᱟᱠᱷᱤ ᱯᱩᱨᱟᱹ ᱵᱟᱭ ᱦᱤᱞᱟᱹᱜᱼᱟ ᱴᱳᱴᱟᱞᱤ᱾ ᱧᱮᱞ ᱛᱟᱵᱚᱱ ᱯᱮ, ᱴᱮᱥᱴ ᱠᱟᱛᱮ ᱠᱚᱢᱮᱱᱴ ᱛᱟᱵᱚᱱ ᱯᱮ ᱪᱮᱫ ᱞᱮᱠᱟ ᱵᱷᱤᱰᱤᱭᱳ ᱨᱮ ᱮᱠᱪᱩᱭᱮᱞᱤ ᱥᱟᱹᱨᱤ ᱠᱟᱛᱷᱟ ᱥᱮ ᱵᱟᱝ ᱠᱟᱱᱟ᱾ ᱳᱠᱮ, ᱛᱚ ᱱᱚᱜᱼᱚ ᱱᱚᱝᱠᱟ ᱦᱩᱭᱱᱟ᱾ ᱛᱟᱨᱯᱚᱨᱮ ᱮᱠᱥᱯᱳᱨᱴ ᱯᱷᱨᱮᱢ ᱚᱠᱟᱨᱮ ᱚᱞ ᱟᱠᱟᱱᱟ ᱱᱚᱰᱮ, ᱚᱱᱟ ᱮᱠᱥᱯᱳᱨᱴ ᱯᱷᱨᱮᱢ ᱨᱮᱯᱮ ᱠᱞᱤᱠ ᱠᱮᱫ ᱛᱟᱵᱚᱱᱟ᱾ ᱮᱠᱥᱯᱳᱨᱴ ᱯᱷᱨᱮᱢ ᱨᱮᱯᱮ ᱠᱞᱤᱠ ᱞᱮᱠᱷᱟᱱ ᱚᱱᱟ ᱯᱩᱨᱟᱹ ᱥᱮᱵᱷ ᱮᱱᱟ᱾ ᱳᱠᱮ, ᱱᱚᱰᱮ ᱥᱠᱨᱤᱱ ᱨᱮᱧ ᱮᱢ ᱠᱟᱜ ᱠᱟᱱᱟ ᱦᱟᱸᱜ, ᱡᱩᱫᱤ ᱟᱯᱮ ᱧᱟᱢ ᱛᱟᱵᱚᱱ ᱠᱷᱟᱱ ᱯᱞᱮ ᱥᱴᱳᱨ ᱨᱮ ᱰᱟᱣᱩᱱᱞᱳᱰ ᱛᱟᱵᱚᱱ ᱯᱮ᱾ ᱳᱠᱮ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱡᱚᱦᱟᱨ᱾